ᱡᱟᱹᱛᱤ ᱡᱩᱲᱩ ᱠᱩᱲᱢᱤ ᱢᱟᱦᱛᱚ ᱠᱚ ᱨᱮᱡ ᱵᱚᱱ ᱞᱟᱹᱜᱤᱫ, ᱚᱱᱟ ᱵᱟᱧᱪᱟᱣ ᱞᱟᱹᱜᱤᱫ ᱦᱚᱸ, ᱟᱨ ᱨᱳᱡᱽᱜᱟᱨ ᱵᱟᱧᱪᱟᱣ, ᱟᱛᱳ ᱟᱛᱳ ᱨᱮ ᱚᱞᱚᱜ ᱯᱟᱲᱦᱟᱜ ᱠᱚᱲᱟ ᱠᱩᱲᱤ ᱠᱚ ᱥᱮᱭᱟᱜ ᱠᱟᱱᱟ, ᱱᱚᱠᱨᱤ ᱵᱟᱠᱚ ᱧᱟᱢᱮᱜᱼᱟ, ᱟᱨ ᱤᱡᱽᱡᱚᱛ ᱵᱟᱧᱪᱟᱣ ᱞᱟᱹᱜᱤᱫ ᱦᱚᱸ, ᱟᱵᱟᱫᱤ ᱵᱟᱧᱪᱟᱣ ᱞᱟᱹᱜᱤᱫ ᱦᱚᱸ, ᱟᱨ ᱥᱚᱝᱵᱤᱫᱷᱟᱱ ᱠᱟᱹᱱᱩᱱ ᱨᱮ ᱡᱟᱦᱟᱸ ᱡᱩᱲᱩ ᱠᱚ ᱟᱵᱚ ᱞᱟᱹᱜᱤᱫ ᱢᱮᱱᱟᱜᱼᱟ, ᱚᱱᱟ ᱵᱟᱧᱪᱟᱣ ᱞᱟᱹᱜᱤᱫ ᱡᱩᱢᱤᱫᱚᱜ ᱞᱟᱹᱠᱛᱤᱜᱼᱟ᱾ ᱡᱩᱢᱤᱫᱚᱜ, ᱱᱚᱣᱟ ᱯᱤᱨᱴᱟᱬ ᱵᱞᱚᱠ ᱨᱮᱜᱮ 156 ᱥᱟᱱᱛᱟᱲ ᱟᱹᱛᱩ ᱢᱮᱱᱟᱜᱼᱟ ᱱᱚᱣᱟ ᱵᱩᱨᱩ ᱥᱩᱨ ᱨᱮ, 156᱾ ᱛᱚ ᱢᱤᱫᱴᱟᱝ ᱟᱹᱛᱩ ᱨᱮ ᱡᱩᱫᱤ 1000 ᱦᱚᱲ ᱢᱮᱱᱟᱜ ᱠᱚᱣᱟ, ᱤᱱᱟᱹ ᱠᱷᱟᱱ 1,56,000 ᱦᱚᱲ ᱱᱚᱰᱮ ᱢᱮᱱᱟᱜ ᱠᱚᱣᱟ᱾ ᱱᱩᱠᱩ ᱢᱟᱨᱟᱝ ᱵᱩᱨᱩ ᱥᱩᱨ ᱨᱮ ᱢᱮᱱᱟᱜ ᱠᱚᱣᱟ᱾ ᱱᱚᱣᱟ ᱨᱮᱭᱟᱜ ᱛᱮᱛᱟᱝ ᱫᱩᱞᱟᱹᱲ ᱜᱚᱨᱚᱡᱽ ᱛᱟᱦᱮᱸ ᱠᱚᱜ ᱠᱷᱟᱱ ᱱᱚᱰᱮ ᱠᱚ ᱦᱮᱡ ᱠᱚᱜᱼᱟ᱾ ᱟᱫᱚ ᱱᱩᱠᱩ ᱫᱚ ᱜᱚᱡ ᱦᱚᱲ ᱠᱟᱱᱟ ᱠᱚ, ᱫᱤᱱ ᱠᱚ ᱜᱩᱡᱩᱜ ᱠᱟᱱᱟ᱾ ᱱᱩᱠᱩ ᱞᱮᱠᱟᱜᱮ ᱡᱮᱛᱮ ᱟᱹᱫᱤᱵᱟᱹᱥᱤ ᱟᱹᱛᱩ ᱨᱮ ᱟᱵᱚ ᱟᱹᱫᱤᱵᱟᱹᱥᱤ ᱫᱚᱵᱚ ᱜᱚᱡ ᱜᱮᱭᱟ, ᱫᱤᱱ ᱵᱚ ᱜᱩᱡᱩᱜ ᱠᱟᱱᱟ᱾ ᱱᱚᱣᱟ ᱠᱟᱛᱷᱟ ᱛᱷᱚᱲᱟ ᱤᱧ ᱵᱩᱡᱷᱟᱹᱣ ᱯᱮᱭᱟᱹᱧ᱾ ᱱᱚᱰᱮ ᱜᱮ ᱥᱚᱢᱟᱫᱷᱟᱱ ᱢᱮᱱᱟᱜᱼᱟ᱾ ᱟᱯᱮ ᱛᱤᱱᱟᱹᱜ ᱜᱟᱱ ᱦᱚᱲ ᱫᱚ ᱱᱤᱛ ᱤᱧ ᱥᱟᱞᱠᱷᱟᱱ ᱢᱩᱨᱢᱩ ᱥᱟᱞᱟᱜ ᱢᱮᱱᱟᱜ ᱯᱮᱭᱟ? ᱤᱧ ᱪᱮᱛᱟᱱ ᱨᱮ ᱟᱯᱮᱭᱟᱜ ᱯᱟᱹᱛᱭᱟᱹᱣ ᱢᱮᱱᱟᱜᱼᱟ ᱟᱨ ᱤᱧᱟᱹᱜ ᱟᱯᱮ ᱪᱮᱛᱟᱱ ᱨᱮ ᱯᱟᱹᱛᱭᱟᱹᱣ ᱢᱮᱱᱟᱜᱼᱟ᱾ ᱚᱱᱟᱛᱮ ᱤᱧᱟᱹᱜ ᱵᱚᱦᱚᱜ ᱯᱟᱺᱰᱩ ᱟᱠᱟᱱ ᱨᱮᱦᱚᱸ ᱤᱧᱟᱹᱜ ᱱᱚᱣᱟ ᱯᱟᱹᱛᱭᱟᱹᱣ ᱢᱮᱱᱟᱜᱼᱟ ᱪᱮ ᱟᱯᱮ ᱠᱚ ᱟᱨ ᱟᱵᱚᱨᱮᱱ ᱟᱹᱛᱩ ᱫᱤᱥᱚᱢ ᱨᱮ ᱜᱚᱡ ᱟᱠᱟᱱ ᱦᱚᱲ ᱠᱚᱵᱚ ᱡᱤᱣᱤᱫ ᱨᱩᱣᱟᱹᱲ ᱠᱚᱣᱟ, ᱡᱤᱣᱤᱫᱚᱜᱼᱟ ᱠᱚ ᱟᱨ ᱵᱚ ᱡᱤᱛᱠᱟᱹᱨᱚᱜ ᱜᱮᱭᱟ᱾ ᱠᱟᱨᱚᱱ ᱥᱚᱝᱵᱤᱫᱷᱟᱱ ᱨᱮ, ᱠᱟᱹᱱᱩᱱ ᱨᱮ, ᱢᱟᱱᱚᱵ ᱚᱫᱷᱤᱠᱟᱨ ᱨᱮ ᱟᱵᱚ ᱞᱟᱹᱜᱤᱫ ᱡᱩᱲᱩ ᱢᱮᱱᱟᱜᱼᱟ᱾ ᱱᱚᱣᱟ ᱨᱮᱭᱟᱜ ᱠᱟᱹᱦᱱᱤ ᱛᱷᱚᱲᱟᱧ ᱞᱟᱹᱭ ᱟᱯᱮᱭᱟ, ᱢᱤᱴᱤᱝ ᱠᱚᱨᱮᱧ ᱞᱟᱹᱭᱮᱜᱼᱟ᱾ ᱟᱢᱮᱨᱤᱠᱟ ᱨᱮ ᱦᱮᱸᱫᱮ ᱦᱚᱲ ᱡᱟᱦᱟᱸ ᱱᱤᱜᱽᱨᱳ ᱠᱚ ᱢᱮᱛᱟ ᱠᱚᱣᱟ, 300 ᱥᱟᱞ ᱜᱩᱞᱟᱢ ᱠᱚ ᱛᱟᱦᱮᱸ ᱠᱟᱱᱟ᱾ 300 ᱥᱟᱞ ᱩᱱᱠᱩ ᱫᱚ ᱵᱟᱠᱚ ᱚᱞ ᱯᱟᱲᱦᱟᱣ ᱦᱚᱪᱚ ᱟᱠᱚ ᱛᱟᱦᱮᱸᱫ, ᱵᱷᱳᱴ ᱵᱟᱠᱚ ᱮᱢ ᱫᱟᱲᱮᱭᱟᱜᱼᱟ, ᱦᱳᱴᱮᱞ ᱨᱮ ᱫᱟᱠᱟ ᱩᱛᱩ ᱵᱟᱠᱚ ᱡᱚᱢ ᱫᱟᱲᱮᱭᱟᱜᱼᱟ, ᱨᱮᱞ ᱜᱟᱹᱰᱤ, ᱩᱰᱟᱹᱜ ᱜᱟᱹᱰᱤ, ᱢᱚᱴᱚᱨ ᱨᱮ ᱵᱟᱠᱚ ᱫᱮᱡ ᱫᱟᱲᱮᱭᱟᱜᱼᱟ᱾ ᱜᱩᱞᱟᱢ ᱢᱟᱱᱮ ᱜᱩᱛᱤ ᱠᱟᱹᱲᱢᱤ ᱞᱮᱠᱟᱜᱮ, ᱯᱚᱨᱤᱵᱟᱨ ᱵᱟᱠᱚ ᱵᱮᱱᱟᱣ ᱫᱟᱲᱮᱭᱟᱜᱼᱟ᱾ ᱠᱟᱹᱢᱤ ᱟᱨ ᱠᱟᱹᱢᱤ ᱨᱮ ᱛᱟᱦᱮᱱ ᱢᱮ, ᱫᱟᱜ ᱧᱩᱭ ᱢᱮ ᱟᱨ ᱢᱤᱫ ᱵᱟᱨᱭᱟ ᱯᱤᱴᱷᱟᱹ ᱠᱚ ᱮᱢᱟ ᱠᱚᱣᱟ᱾ ᱟᱫᱚ ᱢᱤᱫ ᱞᱮᱠᱟ 300 ᱥᱟᱞ ᱜᱟᱱ ᱩᱱᱠᱩ ᱦᱮᱸᱫᱮ ᱦᱚᱲ, ᱩᱱᱠᱩ ᱦᱚᱸ ᱟᱹᱫᱤᱵᱟᱹᱥᱤ᱾ ᱦᱤᱲᱤᱧ ᱞᱟᱜᱼᱟ ᱠᱚ ᱪᱮ ᱟᱵᱚ ᱵᱚ ᱢᱟᱱᱣᱟ ᱠᱟᱱᱟ᱾ ᱟᱠᱚ ᱛᱟᱞᱟ ᱠᱷᱚᱡ ᱢᱤᱫᱴᱟᱝ ᱦᱮᱸᱫᱮ ᱦᱚᱲ ᱡᱟᱦᱟᱸ ᱞᱮᱠᱟ ᱛᱮᱜᱮ ᱚᱞ ᱯᱟᱲᱦᱟᱣ ᱮᱱᱟᱭ, ᱩᱱᱤ ᱢᱤᱫ ᱫᱤᱱᱮ ᱞᱟᱹᱭ ᱠᱮᱜᱼᱟ, "ᱟᱨᱮ ᱟᱢᱮᱨᱤᱠᱟ ᱨᱤᱱ ᱦᱮᱸᱫᱮ ᱦᱚᱲ, ᱤᱧ ᱴᱷᱮᱱ ᱟᱯᱮ ᱞᱟᱹᱜᱤᱫ ᱠᱩᱠᱢᱩ ᱢᱮᱱᱟᱜᱼᱟ᱾ ᱟᱯᱮ ᱤᱧᱤᱧ ᱡᱤᱛᱠᱟᱹᱨ ᱫᱟᱲᱮᱭᱟᱯᱮᱭᱟ, ᱜᱩᱞᱟᱢᱤ ᱠᱷᱚᱡ ᱤᱧ ᱟᱡᱟᱫ ᱫᱟᱲᱮᱭᱟᱯᱮᱭᱟ᱾" ᱛᱟᱭᱚᱢ ᱠᱚ ᱠᱚᱯᱚᱭᱚᱜ ᱮᱱᱟ ᱦᱮᱸᱫᱮ ᱦᱚᱲ, ᱡᱚᱯᱚᱴᱮᱫ ᱮᱱᱟ ᱠᱚ᱾ ᱮᱭᱟ, ᱢᱤᱫᱴᱟᱝ ᱦᱚᱲᱮ ᱢᱮᱱᱮᱫ ᱫᱚ ᱟᱵᱚ ᱦᱚᱸᱵᱚ ᱟᱡᱟᱫᱚᱜᱼᱟ, ᱮᱥᱮᱞ ᱦᱚᱲ ᱠᱚ ᱞᱮᱠᱟ ᱟᱵᱚᱣᱟᱜ ᱦᱚᱸ ᱡᱮᱛᱮᱭᱟᱜ ᱦᱩᱭᱩᱜᱼᱟ᱾ ᱟᱫᱚ ᱮᱦᱚᱵ ᱨᱮᱫᱚ ᱠᱚ ᱵᱤᱪᱟᱹᱨ ᱠᱮᱜᱼᱟ, ᱤᱫᱩ ᱪᱚᱝ ᱭᱟ, ᱜᱟᱱᱚᱜᱼᱟ ᱪᱮ ᱵᱟᱝᱜᱮ? 300 ᱥᱟᱞ ᱢᱟ ᱜᱩᱞᱟᱢ ᱞᱮᱠᱟ ᱵᱚ ᱛᱟᱦᱮᱸᱭᱮᱱᱟ, ᱟᱨ ᱩᱱᱤᱭᱟᱜ ᱢᱮᱱᱛᱮ ᱪᱮ ᱜᱟᱱᱚᱜᱼᱟ? ᱞᱮᱠᱤᱱ ᱠᱚ ᱵᱤᱪᱟᱹᱨ ᱠᱮᱜᱼᱟ, ᱵᱟᱝᱟ, ᱟᱵᱚᱭᱤᱡ ᱦᱚᱲ ᱠᱟᱱᱟᱭ᱾ ᱰᱟᱠᱛᱟᱨ ᱢᱟᱨᱴᱤᱱ ᱞᱩᱛᱷᱟᱨ ᱠᱤᱝ ᱛᱟᱹᱨᱤᱠᱷ ᱮ ᱮᱢᱟᱫ ᱠᱚᱣᱟ 28 ᱟᱜᱚᱥᱴ 1963 ᱥᱟᱞ ᱨᱮ ᱟᱢᱮᱨᱤᱠᱟ ᱨᱮᱭᱟᱜ ᱨᱟᱡᱽᱫᱷᱟᱱᱤ ᱣᱟᱥᱤᱝᱴᱚᱱ, ᱡᱮᱛᱮ ᱦᱮᱸᱫᱮ ᱦᱚᱲ ᱦᱤᱡᱩᱜ ᱯᱮ, ᱤᱧ ᱟᱯᱮᱧ ᱡᱤᱛᱠᱟᱹᱨ ᱯᱮᱭᱟ᱾ ᱟᱢᱮᱨᱤᱠᱟ ᱨᱮ ᱡᱟᱦᱟᱸ ᱛᱤᱱᱟᱹᱜ ᱦᱮᱸᱫᱮ ᱦᱚᱲ ᱠᱚ ᱛᱟᱦᱮᱸ ᱠᱟᱱᱟ, ᱡᱮᱛᱮ ᱠᱚ ᱥᱮᱱ ᱮᱱᱟ, ᱚᱛ ᱛᱮ, ᱥᱟᱭᱠᱚᱞ ᱛᱮ, ᱡᱟᱦᱟᱸ ᱞᱮᱠᱟ ᱛᱮᱜᱮ᱾ ᱟᱨ ᱫᱷᱟᱹᱨᱛᱤ ᱨᱮ ᱯᱟᱞᱮ ᱩᱱᱟᱹᱜ ᱢᱟᱨᱟᱝ ᱡᱚᱱᱚᱥᱚᱵᱷᱟ ᱚᱠᱟ ᱨᱮᱦᱚᱸ ᱵᱟᱭ ᱦᱩᱭ ᱞᱮᱱᱟ᱾ ᱡᱚᱠᱷᱚᱱ ᱦᱚᱲ ᱠᱚ ᱡᱟᱣᱨᱟᱭᱮᱱᱟ ᱦᱮᱸᱫᱮ ᱠᱚ, ᱩᱱᱤ ᱰᱟᱠᱛᱟᱨ ᱢᱟᱨᱴᱤᱱ ᱞᱩᱛᱷᱟᱨ ᱠᱤᱝ ᱵᱟᱨᱭᱟ ᱠᱟᱛᱷᱟᱭ ᱞᱟᱹᱭ ᱠᱮᱜᱼᱟ᱾ ᱱᱚᱜᱼᱚᱭ ᱱᱤᱛ ᱫᱚ ᱟᱯᱮ ᱯᱮ ᱡᱟᱣᱨᱟᱭᱮᱱᱟ ᱤᱧᱟᱹᱜ ᱰᱟᱠᱨᱟ ᱛᱮ, ᱤᱧᱟᱹᱜ ᱪᱮᱛᱟᱱ ᱨᱮ ᱯᱟᱹᱛᱭᱟᱹᱣ ᱮᱢ ᱠᱟᱛᱮ, ᱱᱤᱛ ᱫᱚᱵᱚ ᱡᱤᱛᱠᱟᱹᱨᱚᱜ ᱜᱮᱭᱟ᱾ ᱠᱟᱨᱚᱱ ᱟᱵᱚ ᱦᱮᱸᱫᱮ ᱦᱚᱲᱟᱜ ᱢᱟᱭᱟᱝ ᱦᱚᱸ ᱟᱨᱟᱜ ᱜᱮᱭᱟ, ᱮᱥᱮᱞ ᱦᱚᱲᱟᱜ ᱢᱟᱭᱟᱝ ᱦᱚᱸ ᱟᱨᱟᱜ ᱜᱮᱭᱟ᱾ ᱢᱟᱱᱮ ᱟᱵᱚ ᱵᱚᱸᱜᱟ ᱵᱩᱨᱩ ᱠᱚ ᱥᱚᱢᱟᱱ ᱠᱚ ᱵᱮᱱᱟᱣ ᱟᱠᱟᱫ ᱵᱚᱣᱟ᱾ ᱟᱵᱚ ᱞᱟᱹᱜᱤᱫ ᱦᱚᱸ ᱚᱞᱚᱜ ᱯᱟᱲᱦᱟᱜ ᱨᱮᱭᱟᱜ ᱚᱫᱷᱤᱠᱟᱨ, ᱟᱵᱚ ᱞᱟᱹᱜᱤᱫ ᱦᱚᱸ ᱵᱷᱳᱴ ᱨᱮᱭᱟᱜ ᱚᱫᱷᱤᱠᱟᱨ, ᱟᱵᱚ ᱞᱟᱹᱜᱤᱫ ᱦᱚᱸ ᱮᱥᱮᱞ ᱦᱚᱲ ᱠᱚ ᱞᱮᱠᱟ ᱡᱮᱛᱮᱭᱟᱜ ᱚᱫᱷᱤᱠᱟᱨ ᱡᱩᱢᱤᱫ ᱮᱱᱟ ᱛᱚᱵᱚ᱾ ᱟᱨ ᱤᱧ ᱱᱮᱛᱟ ᱯᱮ ᱢᱟᱱᱟᱣ ᱠᱤᱫᱤᱧᱟ ᱟᱨ ᱤᱧ ᱥᱟᱞᱟᱜ ᱯᱮ ᱛᱤᱸᱜᱩ ᱠᱮᱴᱮᱡ ᱮᱱᱟ, ᱤᱱᱟᱹ ᱠᱷᱟᱱ ᱱᱤᱛ ᱟᱢᱮᱨᱤᱠᱟ ᱨᱤᱱ ᱦᱮᱸᱫᱮ ᱮᱥᱮᱞ ᱦᱚᱲ ᱠᱚ ᱵᱤᱪᱟᱹᱨᱟ ᱡᱮ ᱰᱟᱠᱛᱟᱨ ᱢᱟᱨᱴᱤᱱ ᱞᱩᱛᱷᱟᱨ ᱠᱤᱝ ᱟᱜ ᱠᱟᱛᱷᱟ ᱟᱸᱡᱚᱢ ᱦᱩᱭᱩᱜᱼᱟ᱾ ᱱᱩᱭ ᱥᱟᱞᱟᱜ ᱡᱮᱛᱮ ᱦᱮᱸᱫᱮ ᱦᱚᱲ ᱠᱚ ᱡᱩᱢᱤᱫ ᱮᱱᱟ᱾ ᱟᱸᱡᱚᱢ ᱛᱮ ᱦᱩᱭ ᱟᱠᱚᱣᱟ, ᱱᱚᱣᱟᱭ ᱞᱟᱹᱭᱟᱫ ᱠᱚᱣᱟ᱾ ᱫᱚᱥᱟᱨᱮ ᱢᱮᱛᱟᱫ ᱠᱚᱣᱟ, ᱟᱢᱮᱨᱤᱠᱟ ᱫᱤᱥᱚᱢ ᱦᱚᱸ ᱥᱚᱝᱵᱤᱫᱷᱟᱱ ᱟᱹᱭᱤᱱ ᱛᱮᱜᱮ ᱪᱟᱞᱟᱜ ᱠᱟᱱᱟ᱾ ᱟᱨ ᱥᱚᱝᱵᱤᱫᱷᱟᱱ ᱟᱹᱭᱤᱱ ᱨᱮ ᱟᱵᱚ ᱦᱮᱸᱫᱮ ᱦᱚᱲ ᱞᱟᱹᱜᱤᱫ ᱦᱚᱸ ᱡᱩᱲᱩ ᱢᱮᱱᱟᱜᱼᱟ᱾ ᱟᱫᱚ ᱵᱟᱵᱚ ᱡᱩᱢᱤᱫ ᱞᱮᱱᱟ, ᱟᱣᱟᱡᱽ ᱵᱟᱵᱚ ᱨᱟᱠᱟᱵ ᱞᱮᱫ ᱛᱮ ᱚᱱᱟ ᱫᱚᱠᱚ ᱪᱟᱯᱚ ᱡᱩᱲᱩ ᱟᱠᱟᱫ ᱵᱚ᱾ ᱟᱨ ᱟᱯᱮ ᱵᱟᱰᱟᱭ ᱫᱚᱨᱠᱟᱨ, ᱤᱱᱟᱹ ᱛᱟᱭᱚᱢ ᱦᱮᱸᱫᱮ ᱦᱚᱲ ᱠᱚ ᱯᱷᱩᱨᱜᱟᱹᱞ ᱮᱱᱟ, ᱟᱡᱟᱫ ᱮᱱᱟ᱾ ᱟᱨ ᱱᱚᱣᱟ 10 ᱥᱟᱞ ᱢᱟᱲᱟᱝ ᱜᱮ ᱢᱤᱫᱴᱟᱝ ᱦᱮᱸᱫᱮ ᱦᱚᱲ ᱟᱢᱮᱨᱤᱠᱟ ᱨᱮ ᱨᱟᱥᱴᱨᱚᱯᱚᱛᱤ ᱵᱮᱱᱟᱣ ᱮᱱᱟᱭ, ᱵᱟᱨᱟᱠ ᱳᱵᱟᱢᱟ᱾ ᱛᱚ ᱤᱧ ᱦᱚᱸ ᱟᱯᱮ ᱱᱚᱣᱟ ᱠᱟᱛᱷᱟ ᱵᱩᱡᱷᱟᱹᱣ ᱥᱟᱱᱟᱧ ᱠᱟᱱᱟ ᱡᱮ ᱫᱮᱞᱟ ᱵᱚᱱ ᱟᱹᱫᱤᱵᱟᱹᱥᱤ ᱟᱨ ᱟᱹᱫᱤᱵᱟᱹᱥᱤ ᱛᱟᱞᱟᱨᱮ ᱡᱮᱛᱮ ᱠᱷᱚᱡ ᱵᱚ ᱰᱷᱮᱨᱟ ᱥᱟᱱᱛᱟᱲ ᱠᱚ᱾ ᱟᱨ ᱤᱧ ᱥᱟᱱᱛᱟᱞᱤ ᱯᱟᱹᱨᱥᱤᱧ ᱡᱤᱛᱠᱟᱹᱨ ᱟᱠᱟᱫ, ᱥᱤᱫᱩ ᱢᱩᱨᱢᱩᱣᱟᱜ ᱰᱟᱠ ᱴᱤᱠᱤᱴ ᱤᱧ ᱡᱤᱛᱠᱟᱹᱨ ᱟᱠᱟᱫ, ᱡᱷᱟᱲᱠᱷᱚᱸᱰ ᱯᱚᱱᱚᱛ ᱵᱮᱱᱟᱣ ᱨᱮᱦᱚᱸ ᱤᱧᱟᱹᱜ ᱟᱹᱰᱤ ᱢᱟᱨᱟᱝ ᱦᱟᱛ ᱢᱮᱱᱟᱜᱼᱟ᱾ ᱛᱮᱦᱮᱧ ᱥᱚᱢᱚᱭ ᱵᱟᱹᱱᱩᱜᱼᱟ, ᱚᱱᱟ ᱵᱟᱹᱧ ᱨᱚᱲᱮᱫᱼᱟ, ᱞᱮᱠᱤᱱ ᱱᱚᱣᱟ ᱵᱷᱟᱥᱟ ᱡᱤᱛᱠᱟᱹᱨ ᱠᱤᱛᱟᱹᱵ ᱯᱮ ᱯᱟᱲᱦᱟᱣ ᱠᱷᱟᱱ ᱱᱚᱰᱮ ᱚᱞ ᱟᱠᱟᱱᱟ᱾ ᱯᱚᱧᱪᱟᱭᱮᱛ ᱱᱚᱰᱮᱧ ᱡᱤᱛᱠᱟᱹᱨ ᱟᱠᱟᱫ ᱥᱩᱯᱨᱤᱢ ᱠᱳᱨᱴ ᱦᱟᱹᱵᱤᱡ ᱥᱮᱱ ᱠᱟᱛᱮ᱾ CNT SPT ᱠᱟᱹᱱᱩᱱ ᱵᱟᱨ ᱫᱷᱟᱣ ᱡᱷᱟᱲᱠᱷᱚᱸᱰ ᱦᱟᱭ ᱠᱳᱨᱴ ᱨᱤᱧ ᱠᱮᱥ ᱠᱮᱜᱼᱟ, ᱥᱚᱨᱠᱟᱨᱤᱧ ᱯᱟᱹᱰᱩ ᱠᱮᱫ ᱠᱚᱣᱟ᱾ ᱟᱨ ᱟᱱᱫᱳᱞᱚᱱ ᱦᱚᱧ ᱦᱩᱭ ᱟᱠᱟᱫ᱾ ᱟᱨ ᱱᱤᱛ ᱦᱚᱸ ᱥᱟᱨᱱᱟ ᱫᱷᱚᱨᱚᱢ ᱠᱳᱰ ᱨᱮᱭᱟᱜ ᱞᱟᱲᱟᱣᱱᱟ ᱨᱮ ᱤᱧ ᱟᱯᱮ ᱥᱟᱞᱟᱜ ᱢᱤᱱᱟᱹᱧᱟ᱾ ᱡᱤᱛᱠᱟᱹᱨ ᱞᱟᱹᱜᱤᱫ, ᱴᱟᱭᱤᱢ ᱯᱟᱥ ᱞᱟᱹᱜᱤᱫ ᱫᱚ ᱵᱟᱝ ᱜᱮ᱾ ᱢᱟᱨᱟᱝ ᱵᱩᱨᱩ ᱵᱟᱧᱪᱟᱣ ᱞᱟᱹᱜᱤᱫ ᱦᱚᱸ ᱟᱯᱮ ᱥᱟᱞᱟᱜ ᱢᱤᱱᱟᱹᱧᱟ, ᱵᱟᱧᱪᱟᱣ ᱞᱟᱹᱜᱤᱫ, ᱴᱟᱭᱤᱢ ᱯᱟᱥ ᱞᱟᱹᱜᱤᱫ ᱫᱚ ᱵᱟᱝᱟ᱾ ᱱᱚᱰᱮ 10 ᱡᱟᱱᱩᱣᱟᱨᱤ ᱟᱹᱰᱤ ᱜᱟᱱ ᱱᱮᱛᱟ ᱠᱚ ᱦᱮᱡ ᱞᱮᱱᱟ, ᱟᱫ ᱮᱱᱟ ᱠᱚ᱾ ᱟᱫᱚ ᱟᱵᱚ ᱛᱟᱞᱟ ᱨᱮᱦᱚᱸ ᱟᱹᱰᱤ ᱜᱟᱱ ᱱᱮᱛᱟ ᱱᱚᱝᱠᱟ ᱜᱮ ᱢᱮᱱᱟᱜ ᱠᱚᱣᱟ, ᱵᱷᱤᱲ ᱥᱟᱢᱟᱝ ᱨᱮ ᱵᱷᱟᱥᱚᱱ ᱞᱟᱜᱟᱣ᱾ ᱟᱫᱚ ᱱᱤᱛ ᱫᱚ ᱤᱧᱟᱹᱜ ᱯᱟᱹᱛᱭᱟᱹᱣ ᱟᱯᱮ ᱪᱮᱛᱟᱱ ᱨᱮ, ᱥᱮᱸᱜᱮᱞ ᱪᱮᱛᱟᱱ ᱨᱮ᱾ ᱟᱫᱚ ᱟᱵᱚ ᱡᱤᱛᱠᱟᱹᱨᱚᱜ ᱞᱟᱹᱜᱤᱫ ᱱᱚᱣᱟ ᱠᱚᱵᱚ ᱠᱟᱹᱢᱤ ᱠᱟᱱᱟ᱾ ᱟᱫᱚ ᱤᱧ ᱪᱮᱫ ᱢᱮᱱ ᱥᱟᱱᱟᱧ ᱠᱟᱱᱟ, ᱡᱮ ᱦᱚᱨ ᱫᱚ ᱪᱮᱫ ᱠᱟᱱᱟ, ᱨᱟᱱ ᱫᱚ ᱪᱮᱫ ᱠᱟᱱᱟ, ᱚᱱᱟ ᱛᱷᱚᱲᱟ ᱵᱩᱡᱷᱟᱹᱣ ᱯᱮ᱾ ᱟᱵᱚ ᱟᱹᱫᱤᱵᱟᱹᱥᱤ ᱫᱚ ᱡᱩᱢᱤᱫᱚᱜ ᱦᱩᱭᱩᱜᱼᱟ ᱟᱨ ᱞᱟᱲᱟᱣᱱᱟ ᱨᱮ ᱛᱤᱸᱜᱩᱱ ᱦᱩᱭᱩᱜᱼᱟ᱾ ᱡᱮᱭᱥᱮ ᱱᱤᱛ 30 ᱰᱤᱥᱮᱢᱵᱚᱨ ᱨᱮᱞ ᱨᱳᱰ ᱪᱟᱠᱠᱟ ᱡᱟᱢ ᱵᱚ ᱢᱮᱱ ᱠᱮᱫ, 50 ᱞᱟᱠᱷ ᱦᱚᱲ ᱥᱟᱨᱱᱟ ᱫᱷᱚᱨᱚᱢ ᱠᱚ ᱚᱞ ᱟᱠᱟᱫᱼᱟ 2011 ᱨᱮᱭᱟᱜ ᱡᱚᱱᱜᱚᱬᱱᱟ ᱨᱮ᱾ ᱱᱩᱠᱩ 50 ᱞᱟᱠᱷ ᱦᱚᱲ ᱡᱩᱫᱤ ᱨᱮᱞ ᱨᱳᱰ ᱨᱮᱠᱚ ᱟᱬᱜᱚᱱᱟ, ᱟᱠᱚᱣᱟᱜ ᱟᱹᱛᱩ ᱥᱩᱨ ᱥᱩᱨ ᱨᱮ ᱨᱮᱞ ᱨᱳᱰ ᱪᱟᱠᱟ ᱡᱟᱢᱚᱜᱼᱟ, ᱡᱟᱢᱚᱜᱼᱟ᱾ ᱟᱨ 15 ᱠᱟᱨᱳᱲ ᱟᱹᱫᱤᱵᱟᱹᱥᱤ ᱢᱮᱱᱟᱜ ᱠᱚᱣᱟ, ᱩᱱᱠᱩ ᱦᱚᱸ ᱯᱨᱚᱠᱨᱤᱛᱤ ᱯᱩᱡᱟᱹᱠ ᱠᱟᱱᱟ ᱠᱚ, ᱦᱤᱱᱫᱩ, ᱢᱩᱥᱚᱞᱢᱟᱱ, ᱤᱥᱟᱹᱭ ᱠᱚ ᱵᱟᱝ ᱠᱟᱱᱟ᱾ ᱩᱱᱠᱩ ᱦᱚᱸᱠᱚ ᱜᱚᱲᱚᱜᱼᱟ, ᱱᱚᱣᱟ ᱡᱟᱢᱚᱜᱼᱟ ᱟᱨ ᱵᱚ ᱡᱟᱢᱟ᱾ ᱞᱟᱹᱭ ᱠᱮᱫ ᱞᱮᱠᱟᱧ, 140 ᱠᱟᱨᱳᱲ ᱦᱚᱲ ᱢᱮᱱᱟᱜ ᱵᱚᱣᱟ, 14 ᱞᱟᱠᱷ ᱜᱮ ᱥᱮᱱᱟ ᱢᱮᱱᱟᱜ ᱠᱚᱣᱟ᱾ ᱛᱚ ᱟᱵᱚ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱟᱹᱫᱤᱵᱟᱹᱥᱤ ᱥᱮᱱᱟ ᱠᱟᱱᱟ ᱵᱚ᱾ ᱟᱵᱚ ᱜᱮ ᱟᱹᱫᱤᱵᱟᱹᱥᱤ ᱥᱚᱢᱟᱡᱽ ᱵᱟᱧᱪᱟᱣ ᱦᱩᱭᱩᱜᱼᱟ ᱟᱨ ᱵᱚ ᱫᱟᱲᱮᱭᱟᱜᱼᱟ, ᱱᱚᱣᱟ ᱯᱟᱹᱛᱭᱟᱹᱣ ᱟᱯᱮ ᱴᱷᱮᱱᱤᱧ ᱮᱢᱚᱜ ᱠᱟᱱᱟ᱾ ᱱᱤᱛ ᱫᱚ ᱪᱮᱫᱟᱜ ᱵᱟᱵᱚ ᱡᱩᱢᱤᱫ ᱫᱟᱲᱮᱭᱟᱜ ᱠᱟᱱᱟ, ᱚᱱᱟ ᱠᱟᱛᱷᱟᱧ ᱵᱩᱡᱷᱟᱹᱣ ᱯᱮᱭᱟ᱾ ᱱᱚᱣᱟ ᱟᱯᱮ ᱵᱩᱡᱷᱟᱹᱣ ᱦᱩᱭᱩᱜᱼᱟ, ᱵᱟᱠᱷᱟᱱ ᱱᱚᱰᱮ 156 ᱟᱹᱛᱩ ᱨᱤᱱ ᱦᱚᱲ ᱪᱮᱫᱟᱜ ᱵᱟᱠᱚ ᱦᱮᱡ ᱞᱮᱱᱟ? ᱵᱟᱠᱚ ᱦᱤᱡᱩᱜᱼᱟ ᱛᱤᱥ ᱦᱚᱸ, ᱱᱩᱠᱩᱧ ᱞᱟᱹᱭ ᱟᱯᱮ ᱠᱟᱱᱟ᱾ ᱚᱱᱟ ᱨᱮᱭᱟᱜ ᱠᱟᱨᱚᱱ ᱛᱮᱦᱮᱧ ᱟᱯᱮ ᱵᱩᱡᱷᱟᱹᱣ ᱯᱮ᱾ ᱟᱹᱰᱤ ᱜᱟᱱ ᱦᱚᱲ ᱱᱚᱣᱟ ᱠᱟᱨᱚᱱ ᱵᱟᱵᱚ ᱵᱟᱰᱟᱭᱟ᱾ ᱟᱹᱫᱤᱵᱟᱹᱥᱤ ᱵᱚ ᱦᱟᱹᱴᱤᱧ ᱟᱠᱟᱱᱟ 1 ᱱᱚᱢᱵᱚᱨ ᱟᱹᱰᱤ ᱜᱟᱱ ᱯᱟᱨᱴᱤ ᱨᱮ᱾ ᱡᱮᱛᱮ ᱟᱹᱛᱩ ᱨᱤᱱ ᱟᱹᱫᱤᱵᱟᱹᱥᱤ ᱟᱫᱷᱟᱱ ᱵᱤᱡᱮᱯᱤ, ᱟᱫᱷᱟᱱ ᱠᱚᱝᱜᱨᱮᱥ, ᱟᱫᱷᱟᱱ ᱡᱮᱮᱢᱮᱢ, ᱟᱨᱦᱚᱸ ᱛᱤᱱᱟᱹᱜ ᱜᱟᱱ ᱟᱡᱥᱩ, ᱡᱮᱛᱮ ᱟᱹᱛᱩ ᱨᱮ᱾ ᱛᱚ ᱯᱟᱨᱴᱤ ᱨᱮ ᱦᱟᱹᱴᱤᱧ ᱟᱠᱟᱱ ᱠᱷᱟᱱ ᱠᱚ ᱩᱱᱠᱩ ᱵᱟᱠᱚ ᱢᱤᱫᱚᱜᱼᱟ᱾ ᱩᱱᱠᱩ ᱨᱤᱱ ᱱᱮᱛᱟ ᱯᱟᱹᱣᱨᱟᱹ ᱴᱤᱱᱟᱹ ᱡᱤᱞ ᱠᱚ ᱟᱹᱜᱩ ᱟᱠᱚ ᱠᱟᱱᱟ, ᱫᱤᱱ ᱠᱚ ᱦᱟᱹᱴᱤᱧᱮᱫ ᱠᱚᱣᱟ᱾ ᱫᱚᱥᱟᱨ ᱵᱚ ᱦᱟᱹᱴᱤᱧ ᱟᱠᱟᱱᱟ ᱫᱷᱚᱨᱚᱢ ᱨᱮᱦᱚᱸ, ᱚᱠᱚᱭ ᱦᱤᱱᱫᱩ, ᱚᱠᱚᱭ ᱢᱩᱥᱚᱞᱢᱟᱱ, ᱚᱠᱚᱭ ᱠᱷᱨᱤᱥᱴᱟᱱ᱾ ᱟᱨ ᱟᱵᱚ ᱱᱤᱛ ᱵᱚ ᱢᱮᱱᱮᱜᱼᱟ ᱡᱟᱦᱮᱨ ᱵᱚᱸᱜᱟᱜ ᱠᱚ ᱥᱟᱨᱱᱟ ᱫᱷᱚᱨᱚᱢ᱾ ᱟᱹᱰᱤ ᱜᱟᱱ ᱦᱚᱲ ᱵᱚ ᱦᱟᱹᱴᱤᱧ ᱟᱠᱟᱱᱟ ᱥᱚᱝᱜᱚᱴᱷᱚᱱ ᱨᱮ, ᱟᱹᱫᱤᱵᱟᱹᱥᱤ ᱧᱩᱛᱩᱢ ᱥᱚᱝᱜᱚᱴᱷᱚᱱ᱾ ᱱᱚᱰᱮ ᱜᱮ ᱵᱟᱨᱭᱟ ᱢᱟᱨᱟᱝ ᱵᱩᱨᱩ ᱧᱩᱛᱩᱢ ᱥᱚᱝᱜᱚᱴᱷᱚᱱ ᱢᱮᱱᱟᱜᱼᱟ, ᱢᱤᱫᱴᱟᱝ ᱢᱟᱨᱟᱝ ᱵᱩᱨᱩ ᱥᱚᱝᱥᱛᱷᱟᱱ, ᱡᱟᱦᱟᱸ ᱠᱷᱨᱤᱥᱴᱟᱱ ᱠᱚᱣᱟᱜ ᱠᱟᱱᱟ, ᱡᱮᱮᱢᱮᱢ ᱣᱟᱞᱟ ᱠᱚᱣᱟᱜ ᱠᱟᱱᱟ, ᱟᱨ ᱢᱤᱫᱴᱟᱝ ᱱᱚᱜᱼᱚᱭ ᱟᱵᱚ ᱠᱚ ᱥᱟᱞᱟᱜ ᱢᱮᱱᱟᱜ ᱠᱚᱣᱟ, ᱟᱨ ᱢᱟᱨᱟᱝ ᱵᱩᱨᱩ ᱥᱟᱶᱛᱟ ᱥᱩᱥᱟᱹᱨ ᱵᱟᱹᱭᱥᱤ᱾ ᱛᱚ ᱚᱱᱠᱟ ᱜᱮ ᱯᱨᱚᱛᱮᱠ ᱡᱤᱞᱟᱹ ᱨᱮ 100 ᱫᱚ ᱵᱟᱝᱟ, 1000 ᱜᱟᱱ ᱟᱹᱫᱤᱵᱟᱹᱥᱤ ᱥᱚᱝᱜᱚᱴᱷᱚᱱ ᱢᱮᱱᱟᱜᱼᱟ, ᱞᱮᱠᱤᱱ ᱟᱠᱚ ᱛᱟᱞᱟᱨᱮ ᱜᱟᱯᱟᱱ ᱵᱟᱹᱱᱩᱜᱼᱟ, ᱟᱠᱚ ᱛᱟᱞᱟᱨᱮ ᱡᱳᱜᱟᱡᱳᱜᱽ ᱵᱟᱹᱱᱩᱜᱼᱟ᱾ ᱪᱮᱫᱟᱜ ᱵᱟᱹᱱᱩᱜᱼᱟ? ᱱᱩᱠᱩ ᱴᱟᱭᱤᱢ ᱯᱟᱥ ᱣᱟᱞᱟ ᱥᱚᱝᱜᱚᱴᱷᱚᱱ ᱠᱟᱱᱟ ᱠᱚ, ᱮᱱᱮᱡ ᱥᱮᱨᱮᱧ, ᱯᱤᱠᱱᱤᱠ, ᱡᱚᱢ ᱧᱩ ᱣᱟᱞᱟ᱾ ᱱᱩᱠᱩ ᱴᱷᱮᱱ ᱮᱡᱮᱱᱰᱟ ᱵᱟᱹᱱᱩᱜᱼᱟ᱾ ᱪᱮᱫ ᱮᱡᱮᱱᱰᱟ? ᱟᱹᱫᱤᱵᱟᱹᱥᱤ ᱠᱟᱱᱟ ᱵᱚ, ᱟᱹᱫᱤᱵᱟᱹᱥᱤ ᱥᱚᱢᱟᱡᱽ ᱡᱩᱫᱤ ᱵᱟᱧᱪᱟᱣ ᱥᱟᱱᱟᱭᱮᱫ ᱵᱚᱣᱟ, ᱤᱱᱟᱹᱠᱷᱟᱱ ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ ᱵᱟᱧᱪᱟᱣ ᱦᱩᱭᱩᱜᱼᱟ᱾ ᱱᱚᱣᱟ ᱠᱟᱛᱷᱟ ᱠᱚᱫᱚ ᱱᱩᱠᱩ ᱥᱚᱝᱜᱚᱴᱷᱚᱱ ᱫᱚ ᱵᱟᱠᱚ ᱨᱚᱲᱟ᱾ ᱱᱩᱠᱩ ᱫᱚ ᱫᱮᱞᱟ ᱵᱚᱱ ᱡᱟᱣᱨᱟᱜᱼᱟ, ᱡᱤᱞ ᱵᱚ ᱡᱚᱢᱟ, ᱵᱚᱞ ᱮᱱᱮᱡ, ᱯᱟᱛᱟ, ᱫᱟᱬᱟᱱ, ᱛᱟᱥ, ᱰᱟᱨᱢᱟ, ᱱᱚᱣᱟ ᱠᱚᱠᱚ ᱦᱩᱭᱟ᱾ ᱟᱨ ᱚᱱᱠᱟ ᱚᱱᱠᱟᱛᱮ ᱫᱚᱱ ᱫᱚᱱ ᱛᱮᱵᱚ ᱜᱩᱡᱩᱜᱼᱟ᱾ ᱛᱚ ᱱᱩᱠᱩ ᱥᱚᱝᱜᱚᱴᱷᱚᱱ ᱦᱚᱸ ᱵᱟᱠᱚ ᱴᱷᱤᱠᱟ᱾ ᱟᱨ ᱱᱩᱠᱩ ᱥᱚᱝᱜᱚᱴᱷᱚᱱ ᱞᱟᱹᱭᱟᱠᱚ ᱟᱞᱮ ᱫᱚ ᱱᱚᱱ ᱯᱚᱞᱤᱴᱤᱠᱟᱞ, ᱡᱟᱦᱟᱸ ᱵᱟᱝ ᱡᱟᱦᱟᱸ ᱱᱮᱛᱟ ᱵᱟᱠᱷᱟᱱ ᱯᱟᱨᱴᱤ ᱥᱟᱞᱟᱜ ᱠᱚ ᱦᱟᱹᱢᱵᱩᱫ ᱠᱚᱜᱼᱟ᱾ ᱚᱸᱰᱮ ᱠᱷᱚᱡ ᱯᱩᱭᱥᱟᱹ ᱠᱚ ᱟᱹᱜᱩᱭᱟ, ᱢᱚᱧᱪᱚ ᱠᱚ ᱥᱟᱡᱟᱣᱟ ᱟᱨ ᱥᱩᱲᱟᱹ ᱫᱟᱠᱟ ᱠᱚ ᱤᱥᱤᱱᱟ ᱟᱨ ᱠᱚ ᱢᱮᱱᱟ, "ᱡᱤᱱᱫᱟᱵᱟᱫ, ᱦᱟᱢ ᱞᱳᱜ ᱠᱟ ᱥᱚᱝᱜᱚᱴᱷᱚᱱ ᱦᱟᱭ᱾" ᱛᱚ ᱱᱩᱠᱩ ᱥᱚᱝᱜᱚᱴᱷᱚᱱ ᱦᱚᱸ ᱮᱲᱮ ᱠᱚ ᱠᱟᱱᱟ ᱠᱚ᱾ ᱡᱮᱛᱮ ᱫᱚ ᱵᱟᱝᱟ, 99% ᱥᱚᱝᱜᱚᱴᱷᱚᱱ ᱠᱚ ᱮᱲᱮᱭᱟ᱾ ᱟᱨ ᱱᱩᱠᱩ ᱫᱚ ᱟᱵᱚ ᱠᱚ ᱮᱲᱮᱭᱮᱫ ᱵᱚ᱾ ᱟᱨ ᱱᱩᱠᱩ ᱨᱤᱱ ᱢᱟᱨᱟᱝ ᱮᱲᱮ ᱠᱚᱫᱚ ᱟᱵᱚ, ᱱᱚᱣᱟ ᱠᱟᱛᱷᱟ ᱵᱩᱡᱷᱟᱹᱣ ᱯᱮ, ᱪᱮᱫᱟᱜ ᱵᱟᱵᱚ ᱡᱩᱢᱤᱫ ᱫᱟᱲᱮᱭᱟᱜ ᱠᱟᱱᱟ? ᱨᱤᱡᱟᱨᱵᱷ ᱥᱤᱴ ᱠᱟᱨᱚᱱ ᱛᱮ, ᱟᱨᱟᱠᱥᱚᱱ ᱠᱟᱨᱚᱱ ᱛᱮ ᱟᱵᱚᱨᱮᱱ ᱟᱹᱰᱤᱜᱟᱱ ᱟᱹᱫᱤᱵᱟᱹᱥᱤ MLA, MP, ᱢᱚᱱᱛᱨᱤ, ᱢᱩᱠᱷᱭᱚᱢᱚᱱᱛᱨᱤ ᱠᱚ ᱵᱮᱱᱟᱜ ᱠᱟᱱᱟ, ᱯᱚᱧᱪᱟᱭᱮᱛ ᱤᱞᱮᱠᱥᱚᱱ ᱨᱮᱦᱚᱸ ᱠᱚ ᱛᱤᱸᱜᱩᱱ ᱠᱟᱱᱟ᱾ ᱟᱨ ᱫᱟᱲᱮᱭᱮᱱ ᱵᱟᱫ ᱫᱚ ᱪᱟᱦᱮ BJP MLA, MP ᱦᱩᱭᱩᱜ, ᱠᱚᱝᱜᱨᱮᱥ MLA, MP ᱪᱮ JMM MLA, MP, ᱟᱹᱫᱤᱵᱟᱹᱥᱤᱭᱟᱜ ᱫᱚ ᱵᱟᱭ ᱨᱚᱲᱟ᱾ ᱯᱟᱨᱴᱤᱭᱟᱜ ᱜᱩᱞᱟᱢᱤ, ᱯᱟᱨᱴᱤ ᱜᱩᱲᱤ, ᱢᱟᱱᱮ ᱜᱩᱛᱤ ᱠᱟᱹᱲᱢᱤ ᱞᱮᱠᱟᱭ ᱛᱟᱦᱮᱱᱟ᱾ ᱟᱹᱫᱤᱵᱟᱹᱥᱤ ᱫᱷᱚᱨᱚᱢᱮ ᱨᱮᱡ ᱚᱪᱚᱜ ᱨᱮᱦᱚᱸ ᱵᱟᱭ ᱨᱚᱲᱟ᱾ ᱟᱨ ᱱᱩᱠᱩ ᱡᱮᱛᱮ ᱟᱹᱫᱤᱵᱟᱹᱥᱤ MLA, MP 2018 ᱥᱟᱞ ᱨᱮ JMM, Congress, BJP, ᱟᱡᱥᱩ ᱥᱟᱭᱤᱱ ᱠᱟᱛᱮ ᱵᱷᱟᱨᱚᱛ ᱥᱚᱨᱠᱟᱨ ᱠᱚ ᱮᱢᱟᱫ ᱫᱮᱭᱟ ᱡᱮ ᱡᱮᱛᱮ ᱠᱩᱲᱢᱤ ᱢᱟᱦᱛᱚ ᱟᱹᱫᱤᱵᱟᱹᱥᱤ ᱠᱚ ᱵᱮᱱᱟᱜ ᱢᱟ᱾ ᱟᱫᱚ ᱟᱵᱚᱨᱮᱱ MLA, MP ᱜᱮ ᱠᱩᱬᱵᱤ ᱟᱹᱫᱤᱵᱟᱹᱥᱤ ᱵᱮᱱᱟᱣ ᱞᱟᱹᱜᱤᱫ ᱠᱚ ᱥᱟᱭᱤᱱᱮᱜᱼᱟ᱾ 2018 ᱨᱮ, ᱱᱤᱛ 2023, 5 ᱥᱟᱞ ᱦᱩᱭᱮᱱᱟ᱾ ᱠᱩᱬᱵᱤ ᱠᱚ ᱟᱹᱫᱤᱵᱟᱹᱥᱤ ᱟᱠᱟᱱ ᱠᱷᱟᱱ ᱟᱵᱚ ᱫᱚ ᱠᱩᱬᱵᱤ ᱵᱮᱨᱮᱞ ᱛᱮᱠᱚ ᱡᱚᱢ ᱵᱚ᱾ ᱤᱱᱟᱹ ᱠᱷᱟᱱ ᱜᱚᱜᱚᱡ ᱠᱚ ᱚᱠᱚᱭ? ᱟᱵᱚᱨᱮᱱ ᱟᱹᱫᱤᱵᱟᱹᱥᱤ MLA, MP ᱠᱚᱜᱮ᱾ ᱟᱨ ᱡᱮᱛᱮ ᱟᱹᱫᱤᱵᱟᱹᱥᱤ ᱥᱚᱝᱜᱚᱴᱷᱚᱱ, ᱚᱠᱚᱭ ᱵᱟᱵᱩᱞᱟᱞ ᱢᱟᱨᱟᱱᱰᱤ ᱠᱚ ᱦᱟᱹᱢᱵᱩᱫ ᱟᱠᱟᱫ ᱫᱮᱭᱟ, ᱚᱠᱚᱭ ᱫᱚ ᱦᱮᱢᱟᱱᱛ ᱥᱚᱨᱮᱱ, ᱚᱠᱚᱭ ᱟᱨᱡᱩᱱ ᱢᱩᱱᱰᱟ, ᱚᱠᱚᱭ ᱢᱟᱫᱷᱩ ᱠᱚᱲᱟ, ᱟᱨ ᱱᱩᱠᱩ ᱟᱵᱚ ᱜᱚᱜᱚᱡ ᱠᱚ᱾ ᱵᱷᱟᱨᱚᱛ ᱫᱤᱥᱚᱢ ᱨᱮᱦᱚᱸ ᱚᱱᱠᱟᱜᱮ 75 ᱥᱟᱞ ᱦᱩᱭᱮᱱᱟ᱾ ᱟᱵᱚ ᱟᱹᱫᱤᱵᱟᱹᱥᱤ ᱠᱚᱣᱟᱜ ᱫᱷᱚᱨᱚᱢ ᱠᱚᱞᱚᱢ ᱠᱳᱰ ᱛᱟᱦᱮᱸ ᱠᱟᱱᱟ᱾ 1951 ᱥᱟᱞ ᱦᱟᱹᱵᱤᱡ ᱠᱚᱝᱜᱨᱮᱥ ᱥᱚᱨᱠᱟᱨᱮ ᱦᱮᱡ ᱮᱱᱟ, ᱚᱱᱟᱭ ᱪᱟᱵᱟ ᱠᱟᱫᱟ᱾ ᱛᱟᱦᱮᱸ ᱠᱚᱜ ᱠᱷᱟᱱ ᱱᱤᱛ ᱦᱩᱱᱟᱹᱝ ᱟᱵᱚ ᱟᱵᱚᱣᱟᱜ ᱫᱷᱚᱨᱚᱢ ᱥᱟᱨᱱᱟ ᱵᱚ ᱚᱞ ᱠᱮᱭᱟ᱾ ᱠᱚᱝᱜᱨᱮᱥ ᱯᱟᱨᱴᱤ ᱚᱪᱚᱜ ᱠᱟᱫᱟᱭ᱾ ᱱᱤᱛ BJP ᱥᱚᱨᱠᱟᱨ ᱪᱮᱫ ᱮ ᱢᱮᱱᱮᱜᱼᱟ? ᱟᱹᱫᱤᱵᱟᱹᱥᱤ ᱠᱚ ᱦᱤᱱᱫᱩ ᱵᱟᱱᱟᱭᱟ ᱡᱟᱭ, ᱟᱹᱫᱤᱵᱟᱹᱥᱤ ᱠᱚ ᱵᱚᱱᱵᱟᱥᱤ ᱵᱚᱞᱟ ᱡᱟᱭ, ᱠᱟᱞ ᱠᱚ ᱵᱚᱱ ᱢᱟᱱᱩᱥ ᱵᱚᱞᱮ, ᱢᱟᱱᱮ ᱜᱟᱹᱲᱤ ᱨᱮᱠᱚ ᱯᱚᱨᱤᱵᱚᱨᱛᱤᱛ ᱠᱚ᱾ ᱛᱚ ᱠᱚᱝᱜᱨᱮᱥ ᱟᱵᱚᱣᱟᱜ ᱫᱷᱟᱨᱢᱤᱠ ᱠᱚᱞᱚᱢ ᱠᱳᱰ ᱮ ᱚᱪᱚᱜᱮᱜᱼᱟ, ᱵᱤᱡᱮᱯᱤ ᱟᱵᱚ ᱡᱚᱵᱚᱨᱡᱚᱥᱛᱤ ᱦᱤᱱᱫᱩ ᱵᱮᱱᱟᱣᱮᱫ ᱠᱚᱣᱟᱭ᱾ ᱢᱮᱱ ᱨᱮᱭᱟᱜ ᱫᱚ ᱱᱟ ᱠᱚᱝᱜᱨᱮᱥ ᱨᱟᱥᱴᱨᱤᱭᱚ ᱯᱟᱨᱴᱤ, ᱱᱟ ᱵᱤᱡᱮᱯᱤ ᱨᱟᱥᱴᱨᱤᱭᱚ ᱯᱟᱨᱴᱤ ᱟᱵᱚ ᱥᱟᱨᱱᱟ ᱫᱷᱚᱨᱚᱢ ᱠᱳᱰ ᱠᱤᱱ ᱮᱢᱟ ᱵᱚᱣᱟ᱾ ᱟᱨ ᱚᱱᱟ ᱯᱟᱨᱴᱤ ᱠᱚᱨᱮ ᱜᱮ ᱟᱵᱚᱨᱮᱱ ᱟᱨᱟᱠᱪᱷᱚᱱ ᱠᱟᱨᱚᱱ ᱛᱮ ᱱᱮᱛᱟ, ᱮᱢᱮᱞᱮ, ᱮᱢᱯᱤ ᱠᱚ ᱵᱮᱱᱟᱜ ᱠᱟᱱᱟ, ᱢᱩᱠᱷᱭᱚᱢᱚᱱᱛᱨᱤ ᱠᱚ ᱵᱮᱱᱟᱜ ᱠᱟᱱᱟ᱾ ᱟᱫᱚ ᱤᱧ ᱟᱯᱮ ᱠᱚ ᱱᱚᱣᱟ ᱵᱩᱡᱷᱟᱹᱣ ᱥᱟᱱᱟᱧ ᱠᱟᱱᱟ ᱡᱮ ᱡᱮᱛᱮ ᱯᱟᱨᱴᱤ ᱟᱨ ᱡᱮᱛᱮ ᱟᱹᱫᱤᱵᱟᱹᱥᱤ ᱮᱢᱮᱞᱮ, ᱮᱢᱯᱤ ᱟᱹᱫᱤᱵᱟᱹᱥᱤ ᱥᱚᱢᱟᱡᱽ ᱞᱟᱹᱜᱤᱫ ᱫᱚ ᱵᱟᱠᱚ ᱠᱟᱹᱢᱤ ᱠᱟᱱᱟ᱾ ᱟᱠᱚᱣᱟᱜ ᱞᱟᱡ ᱯᱚᱨᱤᱵᱟᱨ ᱟᱨ ᱥᱣᱟᱨᱛᱷ ᱞᱟᱹᱜᱤᱫ, ᱯᱟᱨᱴᱤ ᱞᱟᱹᱜᱤᱫ᱾ ᱟᱨ ᱱᱤᱛ ᱦᱚᱸ 2024 ᱨᱮᱱᱟᱜ ᱵᱷᱳᱴ ᱦᱤᱡᱩᱜ ᱞᱟᱹᱜᱤᱫ ᱟᱯᱮ ᱯᱮ ᱩᱭᱦᱟᱹᱨᱟ, ᱜᱚᱢᱠᱮ, ᱡᱟᱦᱟᱸᱭ ᱢᱟ ᱵᱷᱳᱴ ᱮᱢᱚᱜ ᱦᱩᱭᱩᱜ ᱜᱮᱭᱟ, ᱡᱟᱦᱟᱸᱭ ᱯᱟᱨᱴᱤ ᱢᱟ ᱜᱚᱲᱚ ᱮᱢᱚᱜ ᱦᱩᱭᱩᱜ ᱜᱮᱭᱟ, ᱴᱷᱤᱠ ᱜᱮᱭᱟ, ᱜᱚᱲᱚ ᱮᱢᱟ ᱠᱚᱯᱮ ᱡᱟᱦᱟᱸᱭ ᱯᱟᱨᱴᱤ ᱜᱮ, ᱡᱟᱦᱟᱸᱭ ᱜᱮ ᱵᱷᱳᱴ, ᱞᱮᱠᱤᱱ ᱤᱱᱟᱹ ᱛᱟᱭᱚᱢ ᱵᱷᱳᱴ ᱦᱩᱭᱩᱜᱼᱟ ᱱᱟᱦᱟᱜ, ᱡᱟᱦᱟᱸᱭ ᱵᱟᱝ ᱡᱟᱦᱟᱸᱭ ᱯᱟᱨᱴᱤ ᱫᱚᱠᱚ ᱫᱟᱲᱮᱜ ᱜᱮᱭᱟ ᱢᱤᱫᱴᱟᱝ ᱯᱟᱨᱴᱤ, ᱞᱮᱠᱤᱱ ᱟᱹᱫᱤᱵᱟᱹᱥᱤ ᱫᱚᱢ ᱯᱟᱹᱰᱩ ᱯᱩᱴᱩᱨᱚᱜ ᱜᱮᱭᱟ᱾ ᱠᱟᱨᱚᱱ ᱚᱠᱚᱭ ᱯᱟᱨᱴᱤ ᱴᱷᱮᱱ ᱦᱚᱸ ᱟᱹᱫᱤᱵᱟᱹᱥᱤ ᱮᱡᱮᱱᱰᱟ ᱟᱨ ᱮᱠᱥᱚᱱ ᱯᱞᱟᱱ ᱵᱟᱹᱱᱩᱜᱼᱟ᱾ 75 ᱥᱟᱞ ᱠᱷᱚᱱ ᱡᱟᱦᱟᱸ ᱵᱟᱝ ᱡᱟᱦᱟᱸ ᱯᱟᱨᱴᱤ ᱵᱷᱳᱴ ᱵᱚ ᱮᱢᱟ ᱠᱚ ᱠᱟᱱᱟ, ᱫᱟᱲᱮᱜ ᱠᱟᱱ ᱜᱮᱭᱟ ᱠᱚ, ᱞᱮᱠᱤᱱ ᱟᱵᱚ ᱫᱚᱵᱚ ᱪᱟᱯᱚ ᱡᱩᱲᱩᱜ ᱠᱟᱱᱟ᱾ ᱟᱫᱚ ᱤᱧᱟᱹᱜ ᱞᱟᱹᱭ ᱨᱮᱭᱟᱜ, ᱟᱢ ᱟᱨ ᱤᱧ ᱡᱩᱫᱤ ᱦᱚᱲ ᱡᱩᱢᱤᱫ ᱥᱟᱱᱟ ᱞᱟᱝᱟ, ᱤᱱᱟᱹ ᱠᱷᱟᱱ ᱞᱟᱹᱭ ᱦᱩᱭᱩᱜᱼᱟ, ᱟᱢ ᱦᱚᱸ, ᱤᱧ ᱦᱚᱸ ᱟᱨ ᱮᱴᱟᱜ ᱠᱚᱦᱚᱸ, ᱪᱮ ᱯᱟᱨᱴᱤ ᱠᱚᱨᱮᱱ ᱜᱩᱛᱤ ᱠᱟᱹᱲᱢᱤ ᱫᱚᱵᱚ ᱵᱟᱹᱜᱤᱭᱟ᱾ ᱟᱹᱫᱤᱵᱟᱹᱥᱤ ᱥᱚᱢᱟᱡᱟᱜ ᱢᱟᱨᱟᱝ ᱵᱩᱨᱩ ᱵᱟᱧᱪᱟᱣ, ᱞᱩᱜᱩ ᱵᱩᱨᱩ ᱵᱟᱧᱪᱟᱣ, ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱵᱟᱧᱪᱟᱣ ᱨᱮᱭᱟᱜ ᱵᱚ ᱠᱟᱹᱢᱤᱭᱟ᱾ ᱟᱨ ᱮᱱ ᱨᱮᱦᱚᱸ ᱡᱟᱦᱟᱸᱭ ᱠᱚ ᱵᱟᱯᱮ ᱵᱩᱡᱷᱟᱹᱣ ᱠᱷᱟᱱ, 2024 ᱨᱮᱭᱟᱜ ᱵᱷᱳᱴ ᱦᱟᱹᱵᱤᱡ ᱵᱷᱳᱴ ᱮᱢ ᱯᱮ᱾ ᱤᱱᱟᱹ ᱛᱟᱭᱚᱢ ᱚᱠᱟ ᱯᱮ ᱥᱮᱱᱚᱜᱼᱟ? ᱤᱱᱟᱹ ᱛᱟᱭᱚᱢ ᱢᱟ ᱱᱟᱦᱟᱜ ᱯᱮ ᱪᱟᱦᱟᱵ ᱠᱟᱜᱼᱟ ᱪᱟᱯᱚ ᱡᱩᱲᱩ᱾ ᱦᱮᱸ ᱪᱮ ᱵᱟᱝ ᱜᱮ, ᱞᱟᱹᱭ ᱯᱮ ᱥᱮ᱾ ᱛᱚ ᱤᱱᱟᱹ ᱛᱟᱭᱚᱢ ᱨᱮᱦᱚᱸ ᱥᱟᱞᱠᱷᱟᱱ ᱢᱩᱨᱢᱩ ᱜᱚᱲᱚᱣᱟᱭ ᱯᱮ᱾ ᱵᱷᱳᱴ ᱱᱟᱦᱟᱜ ᱢᱤᱫ ᱫᱷᱟᱣ ᱜᱮ ᱦᱩᱭᱩᱜᱼᱟ᱾ ᱚᱠᱚᱭ ᱠᱚᱪᱚ ᱵᱟᱯᱮ ᱢᱟᱱᱟᱜ ᱠᱟᱱᱟ, ᱵᱷᱳᱴᱤᱧ ᱮᱢ ᱜᱮᱭᱟ ᱱᱩᱭ ᱯᱟᱨᱴᱤ ᱦᱟᱹᱱᱤ ᱯᱟᱨᱴᱤ, ᱰᱟᱝᱨᱤ ᱡᱤᱞ ᱟᱨ ᱥᱩᱠᱨᱤ ᱡᱤᱞᱮ ᱮᱢᱚᱜ ᱠᱟᱱ ᱫᱚ, ᱟᱨ ᱦᱟᱺᱰᱤ ᱦᱚᱸ ᱯᱟᱹᱣᱨᱟᱹ ᱦᱚᱸ᱾ ᱟᱫᱚ ᱚᱱᱠᱟ ᱛᱮᱜᱮ ᱥᱚᱢᱟᱡᱽ ᱵᱚ ᱜᱚᱡᱮᱜᱼᱟ᱾ ᱛᱚ ᱤᱧᱟᱹᱜ ᱢᱮᱱ ᱨᱮᱭᱟᱜ, ᱟᱵᱚᱨᱮᱱ ᱟᱹᱫᱤᱵᱟᱹᱥᱤ ᱮᱢᱮᱞᱮ, ᱮᱢᱯᱤ ᱜᱮ ᱟᱵᱚ ᱠᱚ ᱜᱚᱡ ᱵᱚᱱ ᱠᱟᱱᱟ᱾ ᱟᱵᱚᱭᱤᱡ ᱢᱩᱠᱷᱭᱚᱢᱚᱱᱛᱨᱤ ᱜᱮ ᱱᱚᱣᱟᱭ ᱟᱹᱠᱷᱨᱤᱧ ᱠᱮᱜᱼᱟ, ᱟᱵᱚᱭᱤᱡ ᱢᱩᱠᱷᱭᱚᱢᱚᱱᱛᱨᱤ ᱜᱮ ᱞᱩᱜᱩ ᱵᱩᱨᱩ ᱦᱚᱸᱭ ᱟᱹᱠᱷᱨᱤᱧᱮᱜᱼᱟ, ᱟᱨ ᱟᱵᱚᱭᱤᱡ ᱢᱩᱠᱷᱭᱚᱢᱚᱱᱛᱨᱤ ᱜᱮ ᱱᱚᱰᱮ ᱥᱛᱷᱟᱱᱤᱭᱚ ᱱᱤᱛᱤ ᱵᱟᱭ ᱵᱮᱱᱟᱣᱮᱫ ᱛᱮ ᱚᱞ ᱯᱟᱲᱦᱟᱣ ᱱᱚᱠᱨᱤ ᱵᱟᱠᱚ ᱧᱟᱢᱮᱜᱼᱟ᱾ ᱥᱟᱱᱛᱟᱞᱤ ᱵᱷᱟᱥᱟ ᱨᱟᱡᱽ ᱵᱷᱟᱥᱟ ᱵᱮᱱᱟᱣ ᱞᱟᱹᱜᱤᱫ ᱵᱷᱟᱨᱚᱛ ᱥᱚᱨᱠᱟᱨ ᱠᱷᱚᱱ ᱪᱤᱴᱷᱤ ᱦᱮᱡ ᱟᱠᱟᱱᱟ, ᱡᱮ ᱥᱟᱱᱛᱟᱞᱤ ᱵᱷᱟᱥᱟ ᱡᱷᱟᱲᱠᱷᱚᱸᱰ ᱨᱮ ᱨᱟᱡᱽ ᱵᱷᱟᱥᱟ ᱦᱩᱭ ᱫᱟᱲᱮᱭᱟᱜᱼᱟ᱾ ᱟᱨ ᱡᱷᱟᱲᱠᱷᱚᱸᱰ ᱥᱚᱨᱠᱟᱨ ᱫᱚ ᱦᱚᱞᱟ ᱢᱟᱦᱫᱮᱨ 14 ᱱᱚᱵᱷᱮᱢᱵᱚᱨ 2023 ᱤᱧ ᱪᱤᱴᱷᱤ ᱚᱞ ᱠᱟᱛᱮ ᱮᱢ ᱟᱠᱟᱣᱫᱤᱧᱟ ᱡᱮ ᱡᱷᱟᱲᱠᱷᱚᱸᱰ ᱢᱮ ᱥᱟᱱᱛᱟᱞᱤ ᱨᱟᱡᱽ ᱵᱷᱟᱥᱟ ᱱᱟᱦᱤ ᱦᱳ ᱥᱟᱠᱛᱟ ᱦᱟᱭ᱾ ᱢᱮᱱ ᱨᱮᱭᱟᱜ ᱫᱚ ᱥᱟᱱᱛᱟᱲ ᱜᱮ ᱢᱩᱠᱷᱭᱚᱢᱚᱱᱛᱨᱤ, ᱥᱟᱱᱛᱟᱲ ᱜᱮ ᱵᱤᱨᱳᱫᱷᱤ ᱫᱚᱞ ᱱᱮᱛᱟ ᱵᱟᱵᱩᱞᱟᱞ ᱢᱟᱨᱟᱱᱰᱤ ᱟᱨ ᱦᱮᱢᱟᱱᱛ ᱥᱚᱨᱮᱱ, ᱟᱨ ᱥᱟᱱᱛᱟᱞᱤ ᱵᱷᱟᱥᱟ ᱡᱷᱟᱲᱠᱷᱚᱸᱰ ᱨᱮᱜᱮ ᱨᱟᱡᱽ ᱵᱷᱟᱥᱟ ᱵᱟᱭ ᱵᱮᱱᱟᱜᱼᱟ, ᱤᱱᱟᱹᱠᱷᱟᱱ ᱚᱠᱟᱨᱮ ᱵᱮᱱᱟᱜᱼᱟ? ᱟᱨ ᱱᱚᱰᱮ ᱜᱮ ᱟᱵᱚᱣᱟᱜ ᱚᱞᱪᱤᱠᱤ ᱞᱤᱯᱤ ᱦᱚᱨᱚᱯ ᱡᱩᱫᱤ ᱵᱟᱭ ᱞᱟᱹᱜᱩᱜᱼᱟ, ᱚᱠᱟᱨᱮ ᱞᱟᱹᱜᱩᱜᱼᱟ? ᱛᱚ ᱟᱵᱚ ᱡᱮᱛᱮ ᱥᱮᱫ ᱠᱷᱚᱡ ᱵᱚ ᱮᱲᱮᱜ ᱠᱟᱱᱟ᱾ ᱚᱱᱟᱛᱮ ᱤᱧ ᱟᱯᱮ ᱥᱤᱫᱷᱟᱹ ᱥᱤᱫᱷᱟᱹᱧ ᱞᱟᱹᱭ ᱟᱯᱮ ᱠᱟᱱᱟ ᱡᱮ ᱟᱹᱫᱤᱵᱟᱹᱥᱤ MLA, MP ᱪᱮ ᱡᱮᱛᱮ ᱯᱟᱨᱴᱤ ᱜᱮ ᱟᱹᱫᱤᱵᱟᱹᱥᱤ ᱞᱟᱹᱜᱤᱫ ᱫᱚᱠᱚ ᱵᱟᱝ ᱠᱟᱱᱟ᱾ ᱱᱩᱠᱩ ᱫᱚ ᱞᱟᱵᱷ, ᱞᱟᱞᱚᱪ, ᱞᱳᱵᱷ, ᱠᱩᱨᱥᱤ ᱞᱟᱹᱜᱤᱫ᱾ ᱛᱚ ᱥᱚᱢᱟᱡᱽ ᱡᱩᱫᱤ ᱵᱟᱧᱪᱟᱣ ᱥᱟᱱᱟᱭᱮᱫ ᱵᱚᱣᱟ, ᱤᱱᱟᱹᱠᱷᱟᱱ ᱫᱮᱞᱟ ᱵᱚᱱ ᱥᱚᱢᱟᱡᱽ ᱞᱟᱹᱜᱤᱫ ᱵᱚ ᱵᱤᱪᱟᱹᱨᱟ, ᱥᱚᱢᱟᱡᱽ ᱞᱟᱹᱜᱤᱫ ᱵᱚ ᱡᱩᱢᱤᱫᱚᱜᱼᱟ᱾ ᱫᱚᱥᱟᱨ ᱡᱚᱱᱚ ᱥᱚᱝᱜᱚᱴᱷᱚᱱ ᱦᱚᱸ, ᱟᱯᱮ ᱡᱮᱛᱮ ᱡᱚᱱᱚ ᱥᱚᱝᱜᱚᱴᱷᱚᱱ ᱜᱤᱧ ᱥᱟᱵᱫᱷᱟᱱᱮᱫ ᱯᱮᱭᱟ᱾